ᱥᱟᱱᱟᱢ ᱠᱚᱜᱮ ᱡᱤᱥᱩ ᱢᱟᱨᱟᱝ ᱟᱨ ᱢᱤᱫ ᱫᱷᱟᱣ ᱱᱚᱣᱟ ᱵᱷᱤᱰᱤᱭᱳ ᱨᱮ᱾ ᱱᱤᱭᱟᱹ ᱚᱠᱛᱚ ᱱᱚᱣᱟ ᱵᱷᱤᱰᱤᱭᱳ ᱨᱮᱫᱚ ᱵᱚᱱ ᱪᱮᱫᱟ, ᱵᱚᱱ ᱵᱟᱲᱟᱭ ᱨᱮᱭᱟᱜ ᱵᱚᱱ ᱠᱩᱨᱩᱢᱩᱴᱩᱭᱟ ᱦᱚᱨ ᱵᱟᱵᱚᱫ ᱛᱮ ᱥᱮ ᱰᱟᱦᱟᱨ ᱵᱟᱵᱚᱫ ᱛᱮ᱾ ᱦᱚᱨ ᱥᱮ ᱰᱟᱦᱟᱨ ᱫᱚ ᱪᱮᱫ ᱠᱟᱹᱢᱤ ᱨᱮ ᱞᱟᱜᱟᱣᱜ ᱜᱮᱭᱟ? ᱦᱚᱨ ᱥᱮ ᱰᱟᱦᱟᱨ ᱫᱚ ᱱᱚᱣᱟ ᱠᱟᱹᱢᱤ ᱨᱮ ᱞᱟᱜᱟᱜ ᱜᱮᱭᱟ ᱡᱮ ᱢᱤᱫᱴᱤᱡ ᱴᱷᱟᱶ ᱠᱷᱚᱱ ᱟᱨ ᱢᱤᱫᱴᱤᱡ ᱴᱷᱟᱶ ᱨᱮ ᱥᱮᱱᱚᱜ ᱞᱟᱹᱜᱤᱫ ᱱᱚᱣᱟ ᱵᱨᱤᱡᱽ ᱨᱮᱭᱟᱜ ᱮ ᱠᱟᱹᱢᱤ ᱜᱮᱭᱟ, ᱥᱮ ᱥᱮᱛᱩ ᱨᱮᱭᱟᱜ ᱮ ᱠᱟᱹᱢᱤ ᱜᱮᱭᱟ, ᱥᱮ ᱫᱤᱥᱟᱹ ᱩᱫᱩᱜ ᱨᱮᱭᱟᱜ ᱮ ᱠᱟᱹᱢᱤ ᱜᱮᱭᱟ᱾ ᱚᱱᱟᱛᱮ ᱦᱚᱨ ᱫᱚ ᱟᱹᱰᱤ ᱜᱮ ᱤᱢᱯᱚᱨᱴᱮᱱᱴ ᱡᱤᱱᱤᱥ ᱠᱟᱱᱟ ᱢᱤᱫᱴᱟᱝ᱾ ᱟᱨ ᱱᱚᱣᱟ ᱦᱚᱨ ᱜᱮ ᱟᱵᱚ ᱫᱚ ᱜᱚᱲᱚ ᱫᱟᱲᱮᱭᱟᱵᱚᱱᱟᱭ ᱢᱤᱫᱴᱤᱡ ᱴᱷᱟᱶ ᱠᱷᱚᱱ ᱟᱨ ᱢᱤᱫᱴᱤᱡ ᱴᱷᱟᱶ ᱨᱮ ᱥᱮᱱᱚᱜ ᱞᱟᱹᱜᱤᱫ ᱛᱮ᱾ ᱟᱵᱚ ᱵᱚᱱ ᱵᱟᱲᱟᱭ ᱜᱮᱭᱟ, ᱡᱩᱫᱤ ᱢᱤᱫᱴᱤᱡ ᱱᱟᱹᱭ ᱢᱮᱱᱟᱜᱼᱟ, ᱱᱟᱹᱭ ᱨᱮᱭᱟᱜ ᱢᱤᱫ ᱫᱷᱟᱨᱮ ᱠᱷᱚᱱ ᱟᱨ ᱢᱤᱫ ᱫᱷᱟᱨᱮ ᱨᱮ ᱥᱮᱱᱚᱜ ᱞᱟᱹᱜᱤᱫ ᱛᱮ ᱟᱵᱚ ᱪᱮᱫ ᱞᱮᱠᱟ ᱵᱨᱤᱡᱽ ᱪᱮᱛᱟᱱ ᱛᱮᱵᱚᱱ ᱪᱟᱞᱟᱜ ᱜᱮᱭᱟ, ᱟᱨ ᱵᱟᱝᱠᱷᱟᱱ ᱫᱚ ᱱᱚᱣᱟ ᱫᱷᱟᱨᱮ ᱠᱷᱚᱱᱟᱜ ᱟᱨ ᱢᱤᱫ ᱫᱷᱟᱨᱮ ᱨᱮ ᱪᱟᱞᱟᱜ ᱞᱟᱹᱜᱤᱫ ᱦᱚᱭ ᱵᱳᱴ ᱟᱨ ᱵᱟᱝᱠᱷᱟᱱ ᱱᱟᱹᱣᱠᱟᱹ ᱨᱮᱭᱟᱜ ᱵᱚᱱ ᱵᱮᱵᱚᱥᱛᱟ ᱠᱟᱛᱮ ᱵᱚᱱ ᱥᱮᱱᱚᱜ ᱜᱮᱭᱟ᱾ ᱚᱱᱠᱟ ᱜᱮ ᱦᱚᱨ ᱥᱮ ᱰᱟᱦᱟᱨᱟᱜ ᱠᱟᱹᱢᱤ ᱫᱚ ᱢᱤᱫᱴᱤᱡ ᱴᱷᱟᱶ ᱠᱷᱚᱱ ᱟᱨ ᱢᱤᱫᱴᱤᱡ ᱴᱷᱟᱶ ᱨᱮ ᱥᱮᱱᱚᱜ ᱞᱟᱹᱜᱤᱫ ᱮ ᱜᱚᱲᱚ ᱟᱵᱚᱱᱟᱭ, ᱥᱮ ᱢᱤᱫᱴᱤᱡ ᱡᱟᱭᱜᱟ ᱠᱷᱚᱱ ᱟᱨ ᱢᱤᱫᱴᱤᱡ ᱡᱟᱭᱜᱟ ᱨᱮ ᱥᱮᱱᱚᱜ ᱞᱟᱹᱜᱤᱫ ᱮ ᱜᱚᱲᱚ ᱟᱵᱚᱱᱟ᱾ ᱟᱨ ᱚᱱᱠᱟ ᱜᱮ ᱱᱤᱭᱟᱹ ᱚᱠᱛᱚ ᱫᱚ ᱱᱚᱣᱟ ᱵᱷᱤᱰᱤᱭᱳ ᱨᱮᱵᱚᱱ ᱵᱟᱲᱟᱭ ᱨᱮᱭᱟᱜ ᱵᱚᱱ ᱠᱩᱨᱩᱢᱩᱴᱩᱭᱟ ᱡᱮ ᱢᱤᱫᱴᱤᱡ ᱦᱚᱨ ᱥᱮ ᱢᱤᱫᱴᱤᱡ ᱰᱟᱦᱟᱨ ᱪᱮᱫ ᱚᱱᱠᱟᱱᱟᱜ ᱢᱮᱱᱟᱜᱼᱟ ᱡᱟᱦᱟᱸ ᱫᱚ ᱱᱚᱣᱟ ᱫᱷᱟᱹᱨᱛᱤ ᱯᱩᱨᱤ ᱟᱨ ᱥᱮᱨᱢᱟ ᱯᱩᱨᱤᱭᱮ ᱛᱚᱯᱚᱞ ᱟᱠᱟᱫᱟᱭ, ᱥᱮ ᱱᱚᱣᱟ ᱫᱷᱟᱹᱨᱛᱤ ᱯᱩᱨᱤ ᱠᱷᱚᱱ ᱚᱱᱟ ᱥᱮᱨᱢᱟ ᱯᱩᱨᱤ ᱛᱮ ᱥᱮᱱᱚᱜ ᱞᱟᱹᱜᱤᱫ ᱰᱟᱦᱟᱨ ᱥᱮ ᱦᱚᱨ ᱢᱮᱱᱟᱜᱼᱟ᱾ ᱟᱨ ᱡᱩᱫᱤ ᱢᱮᱱᱟᱜᱼᱟ, ᱛᱚᱵᱮ ᱚᱱᱟ ᱫᱚ ᱚᱠᱟᱨᱮ ᱢᱮᱱᱟᱜᱼᱟ? ᱟᱨ ᱡᱩᱫᱤ ᱢᱮᱱᱟᱜᱼᱟ, ᱛᱟᱦᱚᱞᱮ ᱚᱱᱟ ᱫᱚ ᱚᱠᱟ ᱠᱟᱱᱟ ᱥᱮ ᱚᱠᱟᱴᱟᱜ ᱠᱟᱱᱟ ᱥᱮ ᱚᱱᱟ ᱨᱮᱭᱟᱜ ᱧᱩᱛᱩᱢ ᱫᱚ ᱪᱮᱫ? ᱦᱮᱸ ᱥᱮ? ᱟᱵᱚ ᱱᱚᱝᱠᱟᱱᱟᱜ ᱠᱩᱠᱞᱤ ᱦᱚᱸᱵᱚᱱ ᱫᱚᱦᱚ ᱫᱟᱲᱮᱭᱟᱜᱼᱟ ᱛᱟᱦᱚᱞᱮ, ᱡᱮ ᱱᱚᱣᱟ ᱫᱷᱟᱹᱨᱛᱤ ᱯᱩᱨᱤ ᱠᱷᱚᱱ ᱥᱮᱨᱢᱟ ᱯᱩᱨᱤ ᱥᱮᱱᱚᱜ ᱞᱟᱹᱜᱤᱫ ᱡᱮ ᱰᱟᱦᱟᱨ ᱥᱮ ᱦᱚᱨ ᱢᱮᱱᱟᱜ ᱫᱚ, ᱚᱱᱟ ᱫᱚ ᱚᱠᱟᱨᱮ ᱢᱮᱱᱟᱜᱼᱟ ᱟᱨ ᱚᱱᱟ ᱫᱚ ᱪᱮᱫ ᱠᱟᱱᱟ ᱥᱮ ᱚᱱᱟ ᱧᱩᱛᱩᱢ ᱫᱚ ᱪᱮᱫ ᱠᱟᱱᱟ? ᱛᱚ ᱚᱱᱟᱜᱮ ᱱᱚᱣᱟ ᱵᱷᱤᱰᱤᱭᱳ ᱨᱮᱫᱚ ᱱᱤᱭᱟᱹ ᱚᱠᱛᱚ ᱵᱚᱱ ᱵᱟᱲᱟᱭᱟ ᱥᱮᱵᱚᱱ ᱵᱟᱲᱟᱭ ᱨᱮᱭᱟᱜ ᱵᱚᱱ ᱠᱩᱨᱩᱢᱩᱴᱩᱭᱟ᱾ ᱯᱨᱚᱵᱷᱩ ᱡᱤᱥᱩ ᱢᱟᱹᱥᱤ ᱢᱮᱱ ᱮᱫᱟᱭ ᱡᱮ, "ᱤᱧ ᱜᱮ ᱠᱟᱹᱱᱟᱹᱧ ᱰᱟᱦᱟᱨ᱾" ᱡᱚᱠᱷᱚᱱ ᱯᱨᱚᱵᱷᱩ ᱡᱤᱥᱩ ᱢᱟᱹᱥᱤ ᱱᱚᱣᱟ ᱠᱟᱛᱷᱟᱭ ᱢᱮᱱ ᱮᱫᱟᱭ ᱡᱮ, "ᱤᱧ ᱜᱮ ᱠᱟᱹᱱᱟᱹᱧ ᱰᱟᱦᱟᱨ", ᱛᱚᱵᱮ ᱠᱤ ᱟᱡ ᱜᱮ ᱠᱟᱱᱟᱭ ᱩᱱᱤ ᱰᱟᱦᱟᱨ ᱡᱟᱦᱟᱸᱭ ᱪᱮᱛᱟᱱ ᱛᱮ ᱟᱵᱚ ᱵᱚᱱ ᱛᱟᱲᱟᱢᱟ? ᱪᱮᱫ ᱞᱮᱠᱟ ᱟᱵᱚ ᱵᱚᱱ ᱛᱟᱲᱟᱢ ᱠᱟᱛᱮ ᱵᱚᱱ ᱥᱮᱱᱚᱜ ᱜᱮᱭᱟ ᱥᱮ ᱦᱚᱨ ᱨᱮ ᱥᱮ ᱥᱮᱛᱩ ᱪᱮᱛᱟᱱ ᱨᱮ, ᱚᱱᱮ ᱚᱱᱠᱟ? ᱵᱟᱝᱟ, ᱚᱱᱠᱟ ᱫᱚ ᱵᱟᱝ ᱠᱟᱱᱟ᱾ ᱡᱤᱥᱩ ᱡᱚᱠᱷᱚᱱᱮ ᱢᱮᱱ ᱮᱫᱟᱭ, "ᱤᱧ ᱜᱮ ᱠᱟᱹᱱᱟᱹᱧ ᱰᱟᱦᱟᱨ", ᱩᱱᱤ ᱫᱚᱭ ᱢᱮᱱ ᱦᱚᱪᱚᱭᱮᱫᱟᱭ ᱡᱮ, "ᱤᱧ ᱜᱮ ᱠᱟᱹᱱᱟᱹᱧ ᱩᱱᱤ ᱰᱟᱦᱟᱨ ᱫᱚ, ᱡᱟᱦᱟᱸᱭ ᱫᱚ ᱫᱷᱟᱹᱨᱛᱤ ᱯᱩᱨᱤ ᱟᱨ ᱥᱮᱨᱢᱟ ᱯᱩᱨᱤᱭᱮ ᱛᱚᱯᱚᱞ ᱫᱚᱦᱚ ᱟᱠᱟᱫᱟᱭ᱾" ᱡᱩᱫᱤ ᱡᱟᱦᱟᱸᱭ ᱠᱚ ᱫᱷᱟᱹᱨᱛᱤ ᱨᱤᱱ ᱢᱟᱱᱣᱟ ᱠᱚ, ᱟᱯᱮ ᱱᱚᱣᱟ ᱫᱷᱟᱹᱨᱛᱤ ᱠᱷᱚᱱᱟᱜ ᱥᱮᱨᱢᱟ ᱯᱩᱨᱤ ᱛᱮ ᱪᱟᱞᱟᱜ ᱥᱟᱱᱟᱭᱮᱫ ᱯᱮᱭᱟ, ᱛᱚᱵᱮ ᱟᱯᱮ ᱫᱚ ᱤᱧ ᱦᱚᱛᱮᱡ ᱛᱮᱜᱮ ᱥᱮ ᱤᱧ ᱛᱩᱞᱩᱡ ᱛᱮᱜᱮ ᱟᱯᱮ ᱫᱚ ᱚᱱᱟ ᱥᱮᱨᱢᱟ ᱯᱩᱨᱤ ᱨᱮᱯᱮ ᱥᱮᱴᱮᱨ ᱫᱟᱲᱮᱭᱟᱜᱼᱟ ᱥᱮ ᱥᱮᱨᱢᱟ ᱯᱩᱨᱤ ᱨᱮᱯᱮ ᱪᱟᱞᱟᱣ ᱫᱟᱲᱮᱭᱟᱜᱼᱟ᱾ ᱟᱨ ᱚᱱᱟᱛᱮ ᱯᱨᱚᱵᱷᱩ ᱡᱤᱥᱩ ᱢᱟᱹᱥᱤ ᱜᱮᱭ ᱢᱮᱱ ᱮᱫᱟᱭ ᱡᱮ, "ᱤᱧ ᱜᱮ ᱠᱟᱹᱱᱟᱹᱧ ᱰᱟᱦᱟᱨ ᱫᱚ᱾" ᱚᱨᱛᱷᱟᱛ ᱥᱮ ᱱᱚᱣᱟ ᱜᱮ ᱢᱮᱱ ᱮᱫᱟᱭ ᱡᱮ ᱟᱵᱚ ᱫᱷᱟᱹᱨᱛᱤ ᱨᱤᱱ ᱢᱟᱱᱣᱟ ᱠᱚᱫᱚ ᱟᱵᱚ ᱫᱚ ᱯᱨᱚᱵᱷᱩ ᱡᱤᱥᱩ ᱦᱚᱛᱮᱡ ᱛᱮᱜᱮ ᱥᱮ ᱯᱨᱚᱵᱷᱩ ᱡᱤᱥᱩ ᱢᱟᱹᱥᱤ ᱛᱩᱞᱩᱡ ᱛᱮᱜᱮ ᱟᱵᱚ ᱫᱚ ᱚᱱᱟ ᱥᱮᱨᱢᱟ ᱯᱩᱨᱤ ᱨᱮᱵᱚᱱ ᱥᱮᱴᱮᱨ ᱫᱟᱲᱮᱭᱟᱜᱼᱟ᱾ ᱯᱨᱚᱵᱷᱩ ᱡᱤᱥᱩ ᱢᱟᱹᱥᱤ ᱱᱚᱣᱟ ᱦᱚᱸᱭ ᱢᱮᱱ ᱮᱫᱟᱭ ᱡᱮ, "ᱤᱧ ᱵᱮᱜᱚᱨ ᱚᱠᱚᱭ ᱦᱚᱸ ᱵᱟᱵᱟ ᱴᱷᱮᱱ ᱫᱚ ᱵᱟᱝ ᱯᱮ ᱥᱮᱴᱮᱨ ᱫᱟᱲᱮᱭᱟᱜᱼᱟ᱾" ᱵᱟᱵᱟ ᱫᱚ ᱩᱱᱤ ᱠᱟᱱᱟᱭ ᱡᱟᱦᱟᱸᱭ ᱫᱚ ᱱᱚᱣᱟ ᱫᱷᱟᱹᱨᱛᱤ ᱯᱩᱨᱤ, ᱥᱮᱨᱢᱟ ᱯᱩᱨᱤ ᱟᱨ ᱯᱟᱛᱟᱞ ᱯᱩᱨᱤᱭᱮ ᱵᱮᱱᱟᱣ ᱟᱠᱟᱫᱟᱭ᱾ ᱟᱨ ᱱᱚᱣᱟ ᱯᱮᱭᱟ ᱯᱩᱨᱤ ᱨᱮᱜᱮ ᱡᱟᱦᱟᱱᱟᱜ ᱠᱚ ᱢᱮᱫ ᱛᱮ ᱧᱮᱞ ᱧᱟᱢᱚᱜᱟᱜ ᱡᱤᱱᱤᱥ ᱠᱚ ᱥᱮ ᱢᱮᱫ ᱛᱮ ᱵᱟᱝ ᱧᱮᱞ ᱧᱟᱢᱚᱜᱟᱜ ᱡᱤᱱᱤᱥ ᱠᱚᱦᱚᱸ ᱟᱡ ᱜᱮᱭ ᱵᱮᱱᱟᱣ ᱟᱠᱟᱫᱟᱭ᱾ ᱟᱨ ᱱᱚᱣᱟ ᱡᱷᱚᱛᱚ ᱠᱚ ᱵᱮᱱᱟᱣ ᱟᱠᱟᱫᱟᱭ ᱟᱨ ᱟᱡ ᱜᱮ ᱪᱟᱪᱞᱟᱣ ᱮᱫᱟᱭ᱾ ᱟᱨ ᱚᱱᱟᱛᱮ ᱩᱱᱤ ᱥᱟᱹᱨᱤ ᱥᱤᱨᱡᱚᱱᱤᱭᱟᱹ ᱫᱚ ᱢᱮᱱᱟᱭᱟᱭ ᱥᱮᱨᱢᱟ ᱯᱩᱨᱤ ᱨᱮ᱾ ᱟᱨ ᱚᱱᱟᱛᱮ ᱱᱚᱣᱟ ᱫᱚ ᱵᱤᱫᱷᱟᱱ ᱠᱟᱱᱟ ᱥᱮ ᱱᱚᱣᱟ ᱫᱚ ᱚᱞ ᱟᱠᱟᱱᱟ ᱚᱱᱟ ᱥᱚᱱᱚᱛ ᱯᱩᱛᱷᱤ ᱵᱟᱭᱵᱮᱞ ᱨᱮ, ᱡᱮ ᱡᱟᱦᱟᱸᱭ ᱡᱟᱦᱟᱸᱭ ᱠᱚ ᱥᱮᱱᱚᱜ ᱥᱟᱱᱟᱭᱮᱫ ᱯᱮᱭᱟ ᱵᱟᱵᱟ ᱴᱷᱮᱱ ᱥᱮ ᱥᱮᱨᱢᱟ ᱯᱩᱨᱤ ᱨᱮ, ᱟᱯᱮ ᱡᱷᱚᱛᱚ ᱠᱚᱫᱚ ᱯᱨᱚᱵᱷᱩ ᱡᱤᱥᱩ ᱢᱟᱹᱥᱤ ᱦᱚᱛᱮᱡ ᱛᱮᱜᱮ ᱥᱮ ᱯᱨᱚᱵᱷᱩ ᱡᱤᱥᱩ ᱢᱟᱹᱥᱤ ᱩᱱᱤ ᱰᱟᱦᱟᱨ ᱛᱩᱞᱩᱡ ᱛᱮᱜᱮ ᱟᱯᱮ ᱫᱚ ᱵᱟᱵᱟ ᱴᱷᱮᱱ ᱥᱮ ᱥᱮᱨᱢᱟ ᱯᱩᱨᱤ ᱨᱮᱯᱮ ᱥᱮᱱ ᱥᱮᱴᱮᱨ ᱫᱟᱲᱮᱭᱟᱜᱼᱟ᱾ ᱩᱱᱤ ᱵᱮᱜᱚᱨ ᱟᱯᱮ ᱫᱚ ᱵᱟᱝ ᱜᱮᱯᱮ ᱦᱮᱡ ᱥᱮᱴᱮᱨ ᱫᱟᱲᱮᱭᱟᱜᱼᱟ ᱥᱮᱨᱢᱟ ᱯᱩᱨᱤ ᱨᱮ᱾ ᱡᱩᱫᱤ ᱤᱧ ᱮᱴᱟᱜ ᱰᱟᱦᱟᱨᱤᱧ ᱟᱯᱱᱟᱨᱟ, ᱛᱟᱦᱚᱞᱮ ᱚᱱᱟ ᱰᱟᱦᱟᱨ ᱫᱚ ᱥᱮᱨᱢᱟ ᱯᱩᱨᱤ ᱨᱮᱫᱚ ᱵᱟᱝ ᱮ ᱤᱫᱤ ᱥᱮᱴᱮᱨ ᱫᱟᱲᱮᱭᱟᱵᱚᱱᱟᱭ᱾ ᱛᱟᱦᱚᱞᱮ ᱚᱱᱟ ᱰᱟᱦᱟᱨ ᱫᱚ ᱚᱠᱟᱨᱮ ᱤᱫᱤ ᱥᱮᱴᱮᱨ ᱫᱟᱲᱮᱭᱟᱵᱚᱱᱟᱭ? ᱵᱟᱭᱵᱮᱞ ᱯᱩᱛᱷᱤ ᱢᱮᱱ ᱮᱫᱟᱭ, ᱟᱨ ᱠᱚ ᱡᱟᱦᱟᱸ ᱰᱟᱦᱟᱨ ᱢᱮᱱᱟᱜ, ᱟᱨ ᱠᱚ ᱡᱟᱦᱟᱸ ᱰᱟᱦᱟᱨ ᱢᱮᱱᱟᱜ, ᱚᱱᱟ ᱰᱟᱦᱟᱨ ᱫᱚ ᱟᱯᱮ ᱫᱚ ᱤᱧ ᱴᱷᱮᱱ ᱫᱚ ᱵᱟᱭ ᱟᱹᱜᱩ ᱥᱮᱴᱮᱨ ᱫᱟᱲᱮᱭᱟᱯᱮᱭᱟᱭ᱾ ᱚᱱᱟ ᱫᱚ ᱚᱠᱟᱨᱮ ᱤᱫᱤ ᱥᱮᱴᱮᱨ ᱫᱟᱲᱮᱭᱟᱯᱮᱭᱟ? ᱚᱱᱟ ᱫᱚ ᱱᱚᱨᱚᱠ ᱨᱮ, ᱡᱟᱦᱟᱸ ᱫᱚᱵᱚᱱ ᱢᱮᱱᱟᱜ ᱠᱟᱱᱟ ᱱᱚᱨᱚᱠ ᱢᱮᱱᱛᱮ ᱡᱮ ᱴᱷᱟᱶ ᱢᱮᱱᱟᱜ, ᱚᱸᱰᱮ᱾ ᱥᱩᱫᱷᱩ ᱢᱟᱛᱨᱚ ᱥᱮ ᱯᱨᱚᱵᱷᱩ ᱡᱤᱥᱩ ᱢᱟᱹᱥᱤ ᱜᱮ, ᱩᱱᱤ ᱜᱮ, ᱟᱡ ᱜᱮ ᱮᱠᱞᱟ ᱜᱮ ᱟᱵᱚ ᱫᱚ ᱥᱮᱨᱢᱟ ᱯᱩᱨᱤ, ᱯᱨᱚᱵᱷᱩ ᱡᱤᱥᱩ ᱢᱟᱹᱥᱤ ᱜᱮ ᱟᱵᱚ ᱫᱚ ᱚᱱᱟ ᱵᱟᱵᱟ ᱴᱷᱮᱱᱮ ᱤᱫᱤ ᱥᱮᱴᱮᱨ ᱫᱟᱲᱮᱭᱟᱵᱚᱱᱟᱭ᱾ ᱪᱮᱫᱟᱜ ᱥᱮ ᱩᱱᱤ ᱜᱮ ᱠᱟᱱᱟ ᱩᱱᱤ ᱰᱟᱦᱟᱨ ᱫᱚ, ᱱᱚᱣᱟ ᱫᱷᱟᱹᱨᱛᱤ ᱯᱩᱨᱤ ᱟᱨ ᱥᱮᱨᱢᱟ ᱯᱩᱨᱤᱭᱮ ᱛᱚᱯᱚᱞ ᱫᱚᱦᱚ ᱠᱟᱫᱟ᱾ ᱟᱨ ᱠᱚ ᱡᱟᱦᱟᱸᱭ ᱰᱟᱦᱟᱨ ᱥᱮ ᱟᱨ ᱠᱚ ᱡᱟᱦᱟᱸ ᱯᱟᱹᱛᱭᱟᱹᱣ ᱢᱮᱱᱟᱜ, ᱚᱱᱟ ᱠᱚᱫᱚ ᱥᱮ ᱩᱱᱠᱩ ᱠᱚᱫᱚ ᱥᱮ ᱚᱱᱟ ᱰᱟᱦᱟᱨ ᱠᱚᱫᱚ ᱥᱮ ᱚᱱᱟ ᱦᱚᱨ ᱠᱚᱫᱚ ᱟᱵᱚ ᱫᱚ ᱵᱟᱵᱟ ᱴᱷᱮᱱ ᱫᱚ ᱮᱠᱟᱞ ᱜᱮ ᱵᱟᱝ ᱮ ᱤᱫᱤ ᱥᱮᱴᱮᱨ ᱫᱟᱲᱮᱭᱟᱵᱚᱱᱟᱭ᱾ ᱪᱮᱫᱟᱜ ᱵᱟᱭ ᱤᱫᱤ ᱥᱮᱴᱮᱨ ᱫᱟᱲᱮᱭᱟᱵᱚᱱᱟᱭ ᱟᱨ ᱮᱴᱟᱜ ᱰᱟᱦᱟᱨ ᱠᱚ? ᱚᱱᱟ ᱫᱚ ᱟᱵᱚ ᱫᱚ ᱯᱚᱨᱮ ᱵᱷᱤᱰᱤᱭᱳ ᱨᱮᱵᱚᱱ ᱧᱮᱞᱟ᱾ ᱢᱮᱱᱠᱷᱟᱱ ᱱᱚᱣᱟ ᱵᱷᱤᱰᱤᱭᱳ ᱨᱮᱫᱚ ᱱᱚᱣᱟ ᱜᱤᱧ ᱢᱮᱱᱮᱫᱟᱹᱧ ᱡᱮ ᱚᱱᱟ ᱰᱟᱦᱟᱨ ᱡᱟᱦᱟᱸ ᱫᱚ ᱫᱷᱟᱹᱨᱛᱤ ᱯᱩᱨᱤ ᱟᱨ ᱥᱮᱨᱢᱟ ᱯᱩᱨᱤᱭᱮ ᱛᱚᱯᱚᱞ ᱫᱚᱦᱚ ᱠᱟᱫᱟ, ᱟᱨ ᱚᱱᱟ ᱫᱚ ᱮᱠᱟᱞ ᱜᱮ ᱥᱩᱫᱷᱩ ᱯᱨᱚᱵᱷᱩ ᱡᱤᱥᱩ ᱢᱟᱹᱥᱤ ᱜᱮ ᱠᱟᱱᱟᱭ᱾ ᱟᱨ ᱚᱱᱟᱛᱮ ᱵᱚᱭᱦᱟ ᱟᱨ ᱢᱤᱥᱨᱟ ᱠᱚ, ᱡᱩᱫᱤ ᱟᱵᱚ ᱥᱟᱹᱨᱤᱜᱮ ᱥᱮᱨᱢᱟ ᱯᱩᱨᱤ ᱨᱮ, ᱚᱱᱟ ᱥᱮᱨᱢᱟ ᱯᱩᱨᱤ ᱨᱮ ᱥᱮᱱᱚᱜ ᱥᱟᱱᱟᱭᱮᱫ ᱵᱚᱱᱟ ᱥᱮ ᱢᱚᱱᱮᱨᱮ ᱟᱥ ᱢᱮᱱᱟᱜ ᱛᱟᱵᱚᱱᱟ, ᱛᱟᱦᱚᱞᱮ ᱯᱨᱚᱵᱷᱩ ᱡᱤᱥᱩ ᱢᱟᱹᱥᱤ ᱩᱱᱤ ᱰᱟᱦᱟᱨ ᱵᱚᱱ ᱟᱯᱱᱟᱨᱮ ᱢᱟ, ᱩᱱᱤ ᱨᱮᱵᱚᱱ ᱯᱟᱹᱛᱭᱟᱹᱣ ᱵᱚᱱ ᱟᱹᱜᱩᱭ ᱢᱟ, ᱥᱮ ᱩᱱᱤ ᱨᱮᱵᱚᱱ ᱯᱟᱹᱛᱭᱟᱹᱣ ᱢᱟᱵᱚᱱ, ᱛᱚᱵᱮ ᱜᱮ ᱟᱡᱟᱜ ᱠᱟᱛᱷᱟ ᱛᱩᱞᱩᱡ ᱛᱮ ᱡᱤᱭᱚᱱ ᱠᱷᱟᱸᱰᱟᱣ ᱵᱟᱵᱚᱫ ᱛᱮᱜᱮ ᱟᱵᱚ ᱫᱚ ᱟᱡ ᱵᱚᱱ ᱟᱯᱱᱟᱨᱮ ᱠᱟᱱᱟ, ᱥᱮ ᱚᱱᱟ ᱰᱟᱦᱟᱨ ᱨᱮᱵᱚᱱ ᱛᱟᱲᱟᱢᱮᱫᱟ, ᱥᱮ ᱚᱱᱟ ᱰᱟᱦᱟᱨ ᱨᱮ ᱡᱤᱭᱚᱱ ᱵᱚᱱ ᱠᱷᱟᱸᱰᱟᱣᱮᱫᱟ, ᱟᱨ ᱚᱱᱟ ᱰᱟᱦᱟᱨ ᱜᱮ ᱟᱵᱚ ᱫᱚᱭ ᱢᱩᱪᱟᱹᱫ ᱨᱮ ᱥᱮᱴᱮᱨ ᱵᱚᱱᱟᱭ ᱵᱟᱵᱟ ᱴᱷᱮᱱ ᱥᱮᱨᱢᱟ ᱯᱩᱨᱤ ᱨᱮ᱾ ᱟᱭᱢᱟ ᱟᱭᱢᱟ ᱥᱟᱨᱦᱟᱣ ᱯᱩᱨᱟᱹ ᱵᱷᱤᱰᱤᱭᱳ ᱧᱮᱧᱮᱞ ᱞᱟᱹᱜᱤᱫ ᱛᱮ ᱡᱷᱚᱛᱚ ᱠᱚᱜᱮ᱾